ᱵᱟᱝᱞᱟ ᱛᱮᱫᱚ ᱦᱟᱸᱥ ᱟᱨ ᱦᱤᱱᱫᱤ ᱛᱮᱫᱚ ᱦᱟᱸᱥ, ᱵᱟᱝᱞᱟ ᱛᱮᱫᱚ ᱦᱟᱸᱥ ᱟᱨ ᱦᱤᱱᱫᱤ ᱛᱮᱫᱚ ᱦᱟᱸᱥ᱾ ᱛᱮᱦᱮᱧ ᱫᱩᱧ ᱩᱫᱩᱜ ᱟᱯᱮ ᱛᱷᱟᱹᱨᱠᱤ ᱠᱚᱣᱟᱜ ᱰᱟᱱᱥ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱟᱱᱟ, ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱟᱹᱜᱤᱫ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱴᱷᱟᱨᱠᱤ ᱵᱷᱤᱰᱤᱭᱳ ᱫᱚᱵᱚᱱ ᱥᱩᱨᱩ ᱞᱟᱹᱜᱤᱫ᱾ ᱦᱟᱭ᱾ ᱳᱠᱮ᱾ ᱟᱯᱮ ᱫᱚ ᱡᱤᱵᱚᱱ ᱨᱮ ᱱᱟᱱᱟ ᱨᱚᱠᱚᱢ ᱰᱟᱱᱥ ᱯᱮ ᱧᱮᱞ ᱠᱟᱫᱟ, ᱡᱮᱢᱚᱱ ᱦᱤᱯ ᱦᱚᱯ ᱰᱟᱱᱥ, ᱨᱤᱞᱥ ᱥᱮᱨᱮᱧ ᱨᱮᱭᱟᱜ ᱰᱟᱱᱥ, ᱥᱞᱳ ᱢᱳᱥᱚᱱ ᱰᱟᱱᱥ ᱤᱛᱛᱟᱫᱤ᱾ ᱠᱤᱱᱛᱩ ᱛᱮᱦᱮᱧ ᱫᱚ ᱮᱢᱚᱱ ᱰᱟᱱᱥ ᱵᱷᱤᱰᱤᱭᱳᱧ ᱟᱹᱜᱩ ᱟᱠᱟᱫ ᱛᱟᱵᱚᱱᱟ ᱵᱟᱝ, ᱡᱟᱦᱟᱸ ᱟᱯᱮ ᱯᱮ ᱧᱮᱞᱟ, ᱡᱟᱦᱟᱸ ᱟᱯᱮ ᱚᱱᱟ ᱵᱷᱤᱰᱤᱭᱳ ᱧᱮᱞ ᱠᱟᱛᱮ ᱢᱮᱱᱟ ᱯᱮ, "ᱳ ᱢᱟᱭ ᱜᱚᱰ, ᱱᱚᱝᱠᱟᱱᱟᱜ ᱦᱚᱸ ᱰᱟᱱᱥ ᱦᱩᱭᱩᱜ ᱛᱟᱦᱮᱱᱟ?" ᱥᱚᱛᱛᱤ? 100% ᱥᱚᱛᱛᱤ᱾ ᱦᱮᱸ, ᱟᱯᱮ ᱵᱟᱯᱮ ᱵᱤᱥᱥᱟᱹᱥᱚᱜ ᱠᱟᱱ ᱨᱮᱦᱚᱸ ᱠᱤᱱᱛᱩ ᱱᱚᱣᱟ ᱜᱮ ᱥᱚᱛᱛᱤ᱾ ᱛᱚ ᱪᱚᱞᱚ, ᱛᱮᱦᱮᱧ ᱫᱚ ᱱᱚᱝᱠᱟᱱᱟᱜ ᱵᱷᱤᱰᱤᱭᱳ ᱜᱮᱵᱚᱱ ᱠᱷᱮᱞᱟ᱾ আসো খেলবো, খেলা হবে, খেলা হবে। ᱛᱮᱦᱮᱧᱟᱜ ᱰᱟᱱᱥ ᱫᱚ ᱮᱠᱫᱚᱢ ᱚᱱᱱᱚ ᱞᱮᱵᱷᱮᱞ᱾ ᱟᱯᱮ ᱫᱚ ᱯᱟᱨᱴᱤ ᱠᱚᱨᱮ ᱰᱟᱱᱥ ᱯᱮ ᱧᱮᱞ ᱠᱟᱫᱟ ᱡᱮ ᱯᱟᱨᱴᱤ ᱨᱮᱱ ᱦᱚᱲ, ᱡᱟᱛᱮ ᱯᱟᱨᱴᱤ ᱨᱮ ᱡᱟᱛᱮ ᱦᱚᱲ ᱠᱚ ᱦᱤᱡᱩᱜ, ᱚᱱᱟ ᱞᱟᱹᱜᱤᱫ ᱢᱤᱫᱴᱮᱱ ᱰᱟᱱᱥᱟᱨ ᱠᱚ ᱫᱚᱦᱚ ᱠᱟᱭᱟ᱾ ᱴᱷᱤᱠ ᱛᱮᱢᱚᱱᱤ ᱱᱟᱹᱣᱠᱟᱹ ᱨᱮ ᱫᱮᱡ ᱞᱟᱹᱜᱤᱫ ᱦᱚᱲ ᱡᱟᱛᱮ ᱵᱟᱝ ᱠᱚ ᱵᱳᱨᱚᱜ, ᱚᱱᱟ ᱞᱟᱹᱜᱤᱫ ᱢᱤᱫ ᱵᱟᱨᱭᱟ ᱰᱟᱱᱥᱟᱨ ᱠᱚ ᱫᱚᱦᱚ ᱟᱠᱟᱫ ᱠᱤᱱᱟᱹ, ᱟᱨ ᱩᱱᱠᱤᱱ ᱫᱚ ᱴᱷᱤᱠ ᱦᱚᱸᱜᱼᱚ ᱱᱚᱝᱠᱟ ᱠᱤᱱ ᱰᱟᱱᱥ ᱮᱫᱟ᱾ ᱪᱤ, ᱵᱩᱡᱽ ᱠᱮᱫᱟ ᱯᱮ ᱛᱚ ᱡᱮ ᱱᱚᱝᱠᱟ ᱦᱚᱸ ᱰᱟᱱᱥ ᱦᱩᱭᱩᱜ ᱛᱟᱦᱮᱱᱟ? ᱟᱯᱮ ᱫᱚ ᱵᱟᱯᱮ ᱵᱟᱲᱟᱭ ᱠᱟᱱ ᱛᱟᱦᱮᱱᱟ ᱛᱚ? ᱱᱟ᱾ ᱵᱟᱲᱟᱭ ᱵᱟᱯᱮ ᱵᱟᱲᱟᱭ ᱠᱟᱱ ᱛᱟᱦᱮᱱᱟ, ᱚᱱᱟ ᱞᱟᱹᱜᱤᱫ ᱛᱮ ᱱᱚᱣᱟ ᱵᱷᱤᱰᱤᱭᱳ ᱫᱚ ᱟᱯᱮ ᱞᱟᱹᱜᱤᱫ ᱤᱧ ᱡᱩᱛ ᱠᱮᱫᱟ᱾ ᱛᱟᱭ? ᱱᱚᱣᱟ ᱰᱟᱱᱥ ᱨᱮᱭᱟᱜ ᱧᱩᱛᱩᱢ ᱫᱚ ᱦᱩᱭᱩᱜ ᱠᱟᱱᱟ ᱫᱷᱟᱹᱠᱩᱡ ᱰᱟᱱᱥ᱾ ᱥᱩᱫᱷᱩ ᱫᱷᱟᱹᱠᱩᱡ ᱵᱟᱲᱟᱭᱮᱫᱟ ᱟᱨ ᱪᱮᱫ ᱜᱮ ᱵᱟᱝ, ᱠᱷᱟᱹᱞᱤ ᱱᱩᱱᱩ ᱠᱚ ᱥᱤᱯᱤᱭᱮᱫ ᱛᱟᱭᱟ, ᱵᱟᱥ ᱦᱩᱭᱱᱟ ᱱᱚᱣᱟ ᱜᱮ ᱵᱷᱤᱰᱤᱭᱳ᱾ ᱟᱨ ᱚᱱᱟ ᱧᱮᱞᱛᱮ ᱛᱤᱱᱟᱹᱜ ᱠᱚ ᱠᱷᱩᱥᱤᱜ ᱠᱟᱱᱟ ᱥᱟᱭᱤᱰ ᱨᱮᱱ ᱦᱚᱲ, ᱧᱮᱞ ᱠᱚᱢ, ᱦᱟ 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 ᱠᱚ ᱞᱟᱸᱫᱟᱭᱮᱫᱟ᱾ ᱢᱮᱛᱟ ᱠᱚ ᱯᱷᱤᱨᱤ ᱛᱮ ᱯᱚᱭᱥᱟ ᱞᱟᱜᱟᱜ ᱠᱟᱱ ᱨᱮᱦᱚᱸ ᱪᱤᱠᱟᱹᱭᱮᱱᱟ, ᱢᱚᱱᱳᱨᱚᱧᱡᱚᱱ ᱫᱚ ᱦᱩᱭᱩᱜ ᱠᱟᱱᱟ ᱱᱟᱹᱣᱠᱟᱹ ᱨᱮ ᱫᱮᱡ ᱠᱟᱛᱮ ᱦᱚᱸ᱾ ᱚᱱᱟ ᱞᱟᱹᱜᱤᱫ ᱪᱮᱫ ᱞᱮᱠᱟ ᱠᱚ ᱞᱟᱸᱫᱟᱭᱮᱫᱟ, ᱢᱚᱱᱮᱨ ᱥᱩᱠᱷᱮ ᱩᱱᱠᱤᱱ ᱜᱮᱠᱚ ᱠᱚᱭᱚᱜ ᱠᱟᱜ ᱠᱤᱱᱟ, ᱮᱴᱟᱜ ᱥᱮᱫ ᱱᱚᱡᱚᱨ ᱵᱟᱝ ᱪᱟᱞᱟᱜ ᱠᱟᱱ ᱛᱟᱠᱚᱣᱟ᱾ ᱱᱟᱹᱣᱠᱟᱹ ᱵᱟᱞᱟ ᱦᱚᱸ ᱟᱹᱰᱤ ᱯᱷᱟᱭᱫᱟ ᱦᱩᱭ ᱠᱟᱱ ᱛᱟᱭᱟ, ᱯᱷᱤᱨᱤ ᱨᱮ ᱢᱚᱱᱳᱨᱚᱧᱡᱚᱱᱮ ᱩᱫᱩᱜ ᱟᱠᱚ ᱠᱟᱱᱟ᱾ ᱵᱟᱥ, ᱱᱟᱹᱣᱠᱟᱹ ᱟᱨ ᱯᱟᱨᱚᱜ ᱯᱮ᱾ This is business. ᱵᱤᱡᱽᱱᱮᱥ᱾ ᱵᱮᱵᱽᱥᱟ ᱪᱮᱫ ᱞᱮᱠᱟ ᱠᱚ ᱪᱟᱹᱞᱩᱭᱟ, ᱱᱩᱭ ᱦᱚᱲ ᱵᱷᱟᱹᱞᱤ ᱠᱚᱨᱮ ᱜᱮᱭ ᱵᱟᱲᱟᱭᱟ᱾ ᱚᱱᱟ ᱞᱟᱹᱜᱤᱫ ᱛᱮ ᱱᱚᱝᱠᱟᱱ ᱰᱟᱱᱥ ᱮ ᱤᱭᱟᱹ ᱠᱟᱜ ᱠᱤᱱᱟ, ᱵᱩᱠᱤᱝ ᱠᱟᱜ ᱠᱤᱱᱟᱭ ᱱᱟᱹᱣᱠᱟᱹ ᱨᱮᱦᱚᱸ᱾ ᱱᱟᱹᱣᱠᱟᱹ ᱨᱮ ᱡᱩᱫᱤ ᱱᱚᱝᱠᱟᱱ ᱢᱚᱱᱳᱨᱚᱧᱡᱚᱱ ᱤᱭᱟᱹ ᱛᱟᱦᱮᱱᱟ, ᱛᱟᱦᱚᱞᱮ ᱦᱚᱲ ᱜᱟᱹᱰᱤ ᱠᱚᱛᱮ ᱪᱤᱠᱟ ᱞᱟᱹᱜᱤᱫ ᱠᱚ ᱛᱟᱵᱚᱜᱼᱟ? ᱱᱟᱹᱣᱠᱟᱹ ᱨᱮᱜᱮ ᱛᱮᱡ ᱦᱩᱭᱩᱜᱼᱟ ᱮᱵᱟᱨᱮ, ᱡᱟᱛᱮ ᱚᱱᱠᱟᱱᱟᱜ ᱢᱚᱱᱳᱨᱚᱧ ᱫᱨᱤᱥᱥᱚᱢ ᱧᱮᱞ ᱫᱟᱲᱮᱭᱟᱜ᱾ ঠিক বলেছো। ᱮᱢᱚᱱ ᱵᱷᱤᱰᱤᱭᱳ ᱠᱤᱱ ᱡᱩᱛ ᱫᱟ, ᱮᱢᱚᱱ ᱠᱤᱱ ᱰᱟᱱᱥ ᱮᱫᱟ, ᱟᱢᱨᱮᱱ ᱩᱱᱤ ᱠᱚᱞᱟ ᱫᱩᱲᱩᱵ ᱠᱚᱞᱟᱭ ᱛᱤᱸᱜᱩ ᱩᱛᱟᱹᱨᱚᱜ ᱛᱟᱢᱟ, ᱮᱢᱚᱱ ᱵᱷᱤᱰᱤᱭᱳ ᱠᱤᱱ ᱡᱩᱛ ᱠᱟᱫᱟ, ᱮᱢᱚᱱ ᱠᱤᱱ ᱰᱟᱱᱥ ᱮᱫᱟ, ᱵᱟᱵᱟ ᱨᱮ᱾ বলেন কি? ᱥᱮᱨᱮᱧ ᱢᱤᱫ ᱪᱷᱚᱴ ᱟᱸᱡᱚᱢ ᱯᱮ, ᱥᱮᱨᱮᱧ ᱨᱮᱭᱟᱜ ᱰᱷᱚᱝ ᱱᱟ ᱰᱷᱟᱝ ᱦᱮᱱᱟᱜᱼᱟ, ᱠᱷᱟᱹᱞᱤ ᱟᱹᱱᱠᱷᱟᱹᱭ ᱜᱮ ᱫᱷᱟᱹᱠᱩᱡ ᱵᱟᱲᱟ ᱞᱮᱠᱷᱟᱡ ᱜᱮ ᱦᱩᱭᱩᱜ ᱠᱟᱱᱟ᱾ ᱵᱷᱤᱰᱤᱭᱳ ᱛᱚ ᱦᱩᱭᱩᱜ ᱠᱟᱱᱟ, ᱵᱷᱤᱰᱤᱭᱳ ᱦᱩᱭᱩᱜ ᱠᱟᱱᱟ, ᱥᱮᱨᱮᱧ ᱫᱚ ᱢᱤᱞᱟᱹᱜ ᱟᱨ ᱵᱟᱝ ᱢᱤᱞᱟᱹᱜ ᱠᱟᱱ, ᱫᱷᱟᱹᱠᱩᱡ ᱵᱟᱲᱟᱭ ᱢᱮ, ᱚᱱᱠᱟ ᱛᱮᱜᱮ ᱵᱷᱤᱭᱩᱡᱽ ᱠᱚ ᱦᱤᱡᱩᱜᱼᱟ᱾ ᱥᱟᱫᱷᱟᱨᱚᱱ ᱵᱷᱤᱰᱤᱭᱳ ᱨᱮ ᱩᱱᱟᱹᱜ ᱵᱷᱤᱭᱩᱡᱽ ᱵᱟᱝ ᱠᱚ ᱦᱤᱡᱩᱜᱼᱟ, ᱡᱮ ᱱᱩᱠᱤᱱᱟᱜ ᱚᱱᱟ ᱵᱷᱤᱰᱤᱭᱳ ᱨᱮ ᱵᱷᱤᱭᱩᱡᱽ ᱠᱚ ᱦᱮᱡ ᱠᱟᱱ ᱛᱟᱹᱠᱤᱱᱟ᱾ ᱵᱟᱵᱟᱨᱮ, ᱪᱮᱫ ᱴᱷᱟᱹᱨᱠᱤ ᱯᱚᱱᱟ ᱱᱚᱣᱟ ᱫᱚ᱾ কি মানুষ রে বাবা, ছি! ᱱᱩᱠᱤᱱ ᱚᱱᱟ ᱵᱷᱤᱰᱤᱭᱳ ᱨᱮᱭᱟᱜ ᱵᱷᱤᱭᱩᱡᱽ ᱧᱮᱞ ᱛᱮ ᱤᱧ ᱫᱚ ᱢᱟᱛᱷᱟ ᱠᱷᱟᱨᱟᱯ ᱠᱟᱱ ᱛᱤᱧᱟᱹ᱾ ᱮᱢᱚᱱ ᱵᱷᱤᱭᱩᱡᱽ ᱦᱮᱡ ᱠᱟᱱᱟ, ᱵᱟᱵᱟᱨᱮ, ᱵᱟᱵᱟᱨᱮ᱾ ᱤᱧ ᱦᱚᱸᱧ ᱢᱮᱱᱫᱟ ᱱᱚᱝᱠᱟᱱ ᱨᱳᱥᱴ ᱵᱷᱤᱰᱤᱭᱳ ᱵᱟᱹᱜᱤᱭᱟᱛᱮ ᱤᱧ ᱦᱚᱸ ᱜᱟᱹᱰᱭᱟᱹ ᱨᱮ ᱱᱟᱹᱣᱠᱟᱹᱧ ᱪᱟᱹᱞᱩᱭᱟ ᱟᱨ ᱚᱱᱠᱟᱱ ᱰᱟᱱᱥᱟᱨ ᱜᱤᱧ ᱵᱩᱠ ᱠᱟᱠᱚᱣᱟ᱾ বলেন কি? ᱱᱟᱹᱣᱠᱟᱹ ᱡᱟᱦᱟᱸ ᱨᱮᱜᱮ ᱪᱟᱹᱞᱩᱜ ᱠᱟᱱ, ᱱᱚᱝᱠᱟᱱ ᱰᱟᱱᱥᱟᱨ ᱠᱚ ᱛᱟᱦᱮᱱ ᱠᱷᱟᱡ ᱫᱚ ᱦᱚᱲ ᱟᱠᱚ ᱛᱮᱜᱮ ᱠᱚ ᱫᱮᱡᱚᱜᱼᱟ᱾ ᱜᱟᱹᱰᱭᱟᱹ ᱨᱮᱦᱚᱸ ᱜᱟᱹᱰᱭᱟᱹ ᱦᱟᱱᱟ ᱥᱟᱜ ᱱᱟᱣᱟ ᱥᱟᱜ ᱠᱚ ᱦᱤᱡᱩᱜᱼᱟ᱾ কথাটা ঠিকই বলেছেন। 10 ᱢᱤᱱᱤᱴ ᱨᱮᱭᱟᱜ ᱵᱷᱤᱰᱤᱭᱳ ᱠᱟᱱᱟ, ᱱᱚᱝᱠᱟ ᱜᱮ ᱫᱷᱟᱹᱠᱩᱡ ᱫᱷᱟᱹᱠᱩᱡ ᱛᱮ 10 ᱢᱤᱱᱤᱴ ᱠᱤᱱ ᱯᱩᱨᱟᱹᱣ ᱠᱮᱫᱟ ᱮᱠᱫᱚᱢ᱾ ᱟᱨ ᱦᱚᱲ ᱦᱚᱸ ᱢᱚᱱᱳᱨᱚᱧᱡᱚᱱ ᱛᱮ ᱮᱠᱫᱚᱢ ᱠᱷᱩᱥᱤ ᱠᱷᱩᱥᱤ ᱱᱚᱣᱟ ᱱᱟᱹᱣᱠᱟᱹ ᱨᱮᱠᱚ ᱫᱮᱡ ᱟᱠᱟᱱᱟ᱾ ᱤᱧ ᱦᱚᱸᱧ ᱢᱮᱱᱫᱟ ᱱᱚᱝᱠᱟ ᱜᱮ ᱤᱧ ᱦᱚᱸ ᱵᱷᱤᱰᱤᱭᱳᱧ ᱡᱩᱛᱟ᱾ ᱵᱟᱵᱟᱨᱮ, ᱨᱳᱥᱴ ᱵᱷᱤᱰᱤᱭᱳ ᱨᱮ ᱩᱱᱟᱹᱜ ᱵᱷᱤᱭᱩᱡᱽ ᱵᱟᱝ ᱠᱚ ᱦᱩᱭᱩᱜ ᱠᱟᱱᱟ ᱤᱧᱟᱹᱜ᱾ আহারে, কি কন? ᱱᱩᱠᱩ ᱫᱚᱠᱚ ᱢᱮᱛᱟ ᱠᱚᱣᱟ ᱨᱮᱱᱰᱤ ᱰᱟᱱᱥᱟᱨ᱾ ᱱᱩᱠᱩ ᱫᱚ ᱠᱷᱟᱹᱞᱤ ᱯᱚᱭᱥᱟ ᱠᱚ ᱧᱮᱞ ᱴᱷᱤᱠ ᱠᱟᱫᱟ ᱟᱨ ᱮᱴᱟᱜ ᱪᱮᱫ ᱜᱮ ᱵᱟᱝ᱾ বলেন কি? ᱱᱩᱠᱩ ᱫᱚ ᱯᱚᱭᱥᱟ ᱪᱟᱯᱟᱜ ᱟᱠᱚ ᱢᱮ, ᱯᱮᱱ ᱵᱷᱩᱲᱩᱡ ᱠᱟᱛᱮ, ᱢᱟᱱᱮ ᱱᱟᱹᱝᱴᱤ ᱠᱟᱛᱮ ᱦᱚᱸᱠᱚ ᱤᱭᱟᱹ ᱵᱷᱤᱰᱤᱭᱳ ᱠᱚ ᱡᱩᱛ ᱫᱟᱲᱮᱭᱟᱢᱟ, ᱱᱟᱹᱝᱴᱤ ᱠᱟᱛᱮ ᱦᱚᱸᱠᱚ ᱮᱱᱮᱡ ᱫᱟᱲᱮᱭᱟᱜᱼᱟ ᱠᱮᱢᱮᱨᱟ ᱥᱟᱢᱟᱝ ᱠᱚᱨᱮ᱾ ᱱᱩᱠᱩ ᱫᱚᱠᱚ ᱢᱮᱛᱟ ᱠᱚᱣᱟ ᱨᱮᱱᱰᱤ ᱰᱟᱱᱥᱟᱨ᱾ কি যাতা বলছেন আপনি? ᱥᱩᱫᱷᱩ ᱡᱮ ᱥᱴᱮᱡᱽ ᱨᱮᱜᱮ ᱠᱚ ᱰᱟᱱᱥᱟ ᱚᱱᱟ ᱫᱚ ᱵᱟᱝ, ᱡᱩᱫᱤ ᱟᱢᱮᱢ ᱢᱮᱛᱟ ᱠᱚᱣᱟ ᱡᱮ ᱯᱟᱞᱚᱱ ᱪᱮᱛᱟᱱ ᱨᱮᱞᱟᱝ ᱰᱟᱱᱥᱟ ᱞᱟᱝ ᱵᱟᱱᱟ ᱦᱚᱲ, ᱛᱟᱣ ᱦᱚᱸᱠᱚ ᱨᱟᱹᱡᱤᱜᱼᱟ, ᱠᱟᱨᱚᱱ ᱱᱩᱠᱩ ᱫᱚ ᱠᱚ ᱵᱩᱡᱮᱫ ᱜᱮᱭᱟ ᱪᱮᱫ ᱞᱮᱠᱟᱱ ᱰᱟᱱᱥᱟᱨ ᱠᱟᱱᱟ ᱠᱚ᱾ ᱱᱩᱠᱩ ᱫᱚ ᱯᱚᱭᱥᱟ ᱠᱚ ᱧᱮᱞ ᱴᱷᱤᱠ ᱠᱟᱫᱟ ᱟᱨ ᱮᱴᱟᱜ ᱫᱚ ᱵᱟᱝ, ᱡᱟᱛᱮ ᱟᱠᱚᱣᱟᱜ ᱡᱟᱹᱛ ᱦᱚᱸ ᱪᱟᱞᱟᱜ ᱛᱟᱠᱚ, ᱛᱟᱛᱮ ᱠᱳᱱᱳ ᱯᱨᱚᱵᱞᱮᱢ ᱵᱟᱝ᱾ বলেন কি? ᱟᱨ ᱵᱟᱠᱷᱟᱡ ᱚᱠᱚᱭ ᱠᱤ ᱱᱚᱝᱠᱟᱭ ᱰᱟᱱᱥᱟ ᱴᱟᱠᱟ ᱞᱳᱵᱷ ᱛᱮ? ᱵᱷᱟᱹᱞᱤ ᱰᱟᱱᱥᱟᱨ ᱮ ᱛᱟᱦᱮᱱ ᱠᱷᱟᱡ ᱜᱚᱡᱚᱜᱼᱟᱭ, ᱮᱱᱦᱚᱸ ᱱᱚᱝᱠᱟᱱᱟᱜ ᱫᱚ ᱵᱟᱭ ᱰᱟᱱᱥᱟ᱾ ᱟᱨ ᱱᱩᱠᱩ ᱯᱚᱭᱥᱟ ᱞᱳᱵᱷ ᱛᱮ ᱡᱚᱛᱚ ᱠᱤᱪᱷᱩ ᱠᱚ ᱰᱟᱱᱥ ᱫᱟᱲᱮᱭᱟᱜ ᱠᱟᱱᱟ᱾ ছি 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 ছি। ᱨᱟᱜᱷᱚᱵ ᱟᱨ ᱯᱩᱱᱤᱛ ᱩᱱᱠᱩ ᱫᱚ ᱪᱤᱞᱤ ᱰᱟᱱᱥᱟᱨ? ᱱᱩᱜᱼᱩ ᱱᱩᱠᱩ ᱞᱮᱠᱟ ᱠᱚ ᱢᱮᱛᱟ ᱠᱚᱣᱟ ᱰᱟᱱᱥᱟᱨ᱾ ᱧᱮᱞ ᱯᱮ ᱪᱮᱫ ᱞᱮᱠᱟ ᱠᱚ ᱰᱟᱱᱥ ᱫᱟ᱾ ᱴᱟᱯᱟᱴᱚᱯ ᱰᱟᱱᱥᱟᱨ ᱠᱚ ᱢᱮᱛᱟ ᱠᱚᱣᱟ ᱱᱩᱠᱩ ᱫᱚ᱾ ᱟᱯᱮ ᱚᱱᱮ DID ᱪᱮᱫ ᱠᱚᱨᱮ ᱯᱮ ᱰᱟᱱᱥ ᱠᱟᱫᱟ ᱪᱮᱫ? ᱟᱨ ᱱᱩᱠᱩ ᱧᱮᱞ ᱯᱮ, ᱱᱚᱣᱟ ᱯᱟᱵᱽᱞᱤᱠ ᱤᱭᱟᱹ ᱠᱚᱨᱮ ᱠᱚ ᱰᱟᱱᱥ ᱫᱟ, ᱚᱱᱟ ᱛᱮᱜᱮ ᱛᱤᱱᱟᱹᱜ ᱴᱟᱠᱟ ᱠᱚ ᱚᱨᱡᱚᱱ ᱫᱟ᱾ উপরে আল্লাহ, নিচে জমিন, কথা সত্য। ᱟᱯᱮ ᱩᱱᱟᱹᱜ ᱵᱟᱯᱮ ᱯᱷᱮᱢᱟᱥ ᱠᱟᱱᱟ, ᱱᱩᱠᱩ ᱩᱱᱟᱹᱜ ᱠᱚ ᱯᱷᱮᱢᱟᱥ ᱠᱟᱱᱟ, ᱱᱩᱠᱩ ᱨᱟᱱᱰᱤ ᱰᱟᱱᱥᱟᱨ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱱᱩᱠᱩ ᱨᱟᱱᱰᱤ ᱰᱟᱱᱥᱟᱨ ᱫᱚ ᱛᱤᱱᱟᱹᱜ ᱮᱢ ᱨᱳᱥᱴ ᱠᱚᱣᱟ, ᱨᱳᱥᱴ ᱨᱳᱥᱴ ᱛᱮ ᱤᱧ ᱜᱤᱧ ᱵᱷᱟᱜᱟᱣ ᱮᱱᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱯᱮ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾